ᱥᱟᱱᱛᱟᱞᱤ ᱥᱟᱶᱦᱮᱫ ᱵᱤᱰᱟᱹᱣ ᱤᱭᱩᱴᱩᱵᱽ ᱯᱟᱦᱴᱟ ᱥᱮᱱ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱡᱟᱭᱦᱳᱠ, ᱟᱹᱰᱤ ᱫᱤᱱ ᱛᱟᱭᱚᱢ ᱜᱮ ᱟᱨᱚ ᱱᱚᱣᱟ ᱤᱭᱩᱴᱩᱵᱽ ᱨᱮ ᱵᱷᱤᱰᱤᱭᱳ ᱵᱮᱱᱟᱣ ᱮᱛᱚᱦᱚᱵ ᱮᱱᱟ᱾ ᱵᱤᱵᱷᱤᱱᱱᱚ ᱠᱟᱨᱚᱱ ᱦᱚᱛᱮᱡ ᱛᱮ ᱱᱚᱣᱟ ᱤᱭᱩᱴᱩᱵᱽ ᱪᱮᱱᱮᱞ ᱨᱮ ᱵᱷᱤᱰᱤᱭᱳ ᱟᱯᱞᱳᱰ ᱵᱟᱝ ᱦᱩᱭ ᱫᱟᱲᱮ ᱦᱩᱭ ᱠᱟᱱᱟ᱾ ᱚᱱᱟ ᱞᱟᱹᱜᱤᱫ ᱛᱮ ᱟᱯᱮ ᱴᱷᱮᱱ ᱤᱠᱟᱹ ᱠᱚᱭ ᱦᱩᱭᱩᱜ ᱠᱟᱱᱟ᱾ ᱪᱚᱞᱚ ᱛᱟᱦᱚᱞᱮ ᱛᱮᱦᱮᱧ ᱱᱚᱰᱮ ᱵᱚᱱ ᱧᱮᱞ ᱮᱫᱟ ᱡᱟᱦᱟᱸ ᱧᱮᱞᱚᱜ ᱠᱟᱱᱟ ᱥᱟᱶᱛᱟ ᱟᱹᱨᱤ᱾ ᱥᱟᱶᱛᱟ ᱟᱹᱨᱤ ᱨᱮᱱᱟᱜ ᱟᱵᱚ ᱠᱟᱹᱴᱤᱡ ᱛᱮᱦᱮᱧ ᱚᱱᱟ ᱠᱩᱠᱞᱤ ᱠᱚ, ᱠᱩᱠᱞᱤ ᱱᱤᱭᱮ ᱵᱚᱱ ᱧᱮᱞᱟ ᱡᱮ ᱱᱚᱣᱟ ᱥᱟᱶᱛᱟ ᱤᱫᱤ ᱠᱟᱛᱮ ᱯᱩᱭᱞᱩ ᱠᱩᱠᱞᱤ ᱵᱚᱱ ᱧᱮᱞ ᱮᱫᱟ ᱡᱮ ᱢᱟᱹᱱᱢᱤ ᱮᱛᱚᱦᱚᱵ ᱚᱠᱟ ᱨᱮᱠᱚ ᱥᱟᱸᱜᱮ ᱞᱮᱱᱟ? ᱞᱟᱹᱭ ᱨᱮ ᱪᱮᱫ ᱢᱮᱱᱟᱜ ᱠᱟᱫᱟ? ᱦᱤᱦᱤᱲᱤ ᱯᱤᱯᱤᱲᱤ ᱨᱮ᱾ ᱤᱱᱟᱹ ᱛᱟᱭᱚᱢ ᱢᱮᱱᱟᱜ ᱠᱟᱫᱟ 2 ᱱᱚᱢᱵᱚᱨ ᱨᱮ ᱡᱮ ᱥᱤᱧᱚᱛ ᱫᱤᱥᱚᱢ ᱨᱮ ᱦᱤᱦᱤᱲᱤ ᱫᱚ ᱚᱠᱟ ᱠᱚ ᱢᱮᱛᱟᱜ ᱠᱟᱱᱟ? ᱞᱟᱹᱭ ᱨᱮ ᱪᱮᱫ ᱢᱮᱱᱟᱜ ᱠᱟᱫᱟ? ᱡᱮ ᱦᱮᱢᱟᱞ ᱵᱩᱨᱩ ᱨᱮᱭᱟᱜ ᱩᱪᱩ ᱛᱮᱫ ᱵᱟ ᱩᱥᱩᱞ ᱛᱮᱫ᱾ ᱤᱱᱟᱹ ᱛᱟᱭᱚᱢ 3 ᱱᱚᱢᱵᱚᱨ ᱪᱮᱫ ᱠᱚ ᱞᱟᱹᱭᱫᱟ? 3 ᱱᱚᱢᱵᱚᱨ ᱨᱮ ᱢᱮᱱᱟᱜ ᱟᱠᱟᱫᱟ, ᱥᱤᱧᱚᱛ ᱫᱤᱥᱚᱢ ᱨᱮ ᱯᱤᱯᱤᱲᱤ ᱫᱚ ᱚᱠᱟ ᱠᱚ ᱢᱮᱛᱟᱜ ᱠᱟᱱᱟ? ᱞᱟᱹᱭ ᱨᱮ ᱪᱮᱫ ᱢᱮᱱᱟᱜ ᱟᱠᱟᱫᱟ? ᱦᱮᱢᱟᱞ ᱵᱩᱨᱩ ᱨᱮᱱᱟᱜ ᱚᱛᱮ ᱛᱮᱫ᱾ 4 ᱱᱚᱢᱵᱚᱨ ᱨᱮ ᱦᱮᱱᱟᱜ ᱟᱠᱟᱫᱟ ᱡᱮ ᱦᱤᱦᱤᱲᱤ ᱯᱤᱯᱤᱲᱤ ᱨᱮ ᱢᱟᱹᱱᱢᱤ ᱥᱟᱸᱜᱮᱭᱮᱱ ᱛᱟᱭᱚᱢ ᱚᱠᱟ ᱚᱠᱟ ᱠᱚ ᱪᱟᱞᱟᱣ ᱮᱱᱟ? ᱚᱠᱟ ᱠᱚ ᱪᱟᱞᱟᱣ ᱮᱱᱟ? ᱞᱟᱹᱱᱟᱹᱭ ᱨᱮ ᱢᱮᱱᱟᱜ ᱟᱠᱟᱫᱟ ᱠᱷᱚᱡᱽ ᱠᱟᱢᱟᱱ᱾ ᱤᱱᱟᱹ ᱛᱟᱭᱚᱢ 5 ᱱᱚᱢᱵᱚᱨ ᱨᱮ ᱦᱮᱱᱟᱜ ᱟᱠᱟᱫᱟ ᱡᱮᱜᱮᱛ ᱨᱮ ᱱᱟᱦᱟᱜ ᱠᱷᱚᱡᱽ ᱠᱟᱢᱟᱱ ᱫᱚ ᱚᱠᱟ ᱠᱚ ᱢᱮᱛᱟᱜ ᱠᱟᱱᱟ? ᱱᱤᱛᱚᱜ ᱚᱠᱛᱚ ᱨᱮ ᱡᱟᱦᱟᱸ ᱠᱷᱚᱡᱽ ᱠᱟᱢᱟᱱ ᱫᱚ ᱚᱠᱟ ᱠᱚ ᱢᱮᱛᱟᱜ ᱠᱟᱱᱟ? ᱢᱮᱥᱳᱯᱚᱴᱮᱢᱤᱭᱟ, ᱥᱩᱨ ᱥᱟᱺᱜᱤᱧ ᱡᱟᱭᱜᱟ ᱠᱚ᱾ ᱢᱮᱥᱳᱯᱚᱴᱮᱢᱤᱭᱟ ᱥᱩᱨ ᱥᱟᱺᱜᱤᱧ ᱡᱟᱭᱜᱟ ᱠᱚᱠᱚ ᱢᱮᱛᱟᱜ ᱠᱟᱱᱟ ᱡᱮ ᱠᱷᱚᱡᱽ ᱠᱟᱢᱟᱱ᱾ ᱤᱱᱟᱹ ᱛᱟᱭᱚᱢ 6 ᱱᱚᱢᱵᱚᱨ ᱪᱮᱫ ᱠᱟᱱᱟ? ᱠᱷᱚᱡᱽ ᱠᱟᱢᱟᱱ ᱠᱷᱚᱱ ᱢᱟᱹᱱᱢᱤ ᱚᱠᱟ ᱠᱚ ᱪᱟᱞᱟᱣ ᱞᱮᱱᱟ? ᱞᱟᱹᱱᱟᱹᱭ ᱨᱮ ᱪᱮᱫ ᱢᱮᱱᱟᱜ ᱠᱟᱫᱟ? ᱦᱟᱨᱛᱟ ᱵᱩᱨᱩ ᱫᱟᱸᱫᱮᱨ ᱛᱮ᱾ ᱠᱷᱚᱡᱽ ᱠᱟᱢᱟᱱ ᱯᱚᱨᱮ ᱢᱟᱹᱱᱢᱤ ᱠᱚ ᱦᱟᱨᱛᱟ ᱵᱩᱨᱩ ᱫᱟᱸᱫᱮᱨ ᱛᱮᱠᱚ ᱪᱟᱞᱟᱣ ᱞᱮᱱᱟ᱾ ᱤᱱᱟᱹ ᱛᱟᱭᱚᱢ ᱪᱮᱫ ᱠᱚ ᱪᱮᱠᱟ ᱛᱮᱠᱚ ᱪᱟᱞᱟᱣ ᱮᱱᱟ? ᱮᱭᱟᱭ ᱥᱤᱧ ᱮᱭᱟᱭ ᱧᱤᱫᱟᱹ ᱚᱠᱟᱨᱮ ᱫᱟᱜ ᱮ ᱡᱟᱹᱲᱤ ᱞᱮᱜᱼᱟ? ᱞᱟᱹᱱᱟᱹᱭ ᱨᱮ ᱦᱟᱨᱛᱟ ᱵᱩᱨᱩ ᱨᱮ᱾ ᱤᱱᱟᱹ ᱛᱟᱭᱚᱢ ᱠᱩᱠᱞᱤ ᱱᱟᱢᱵᱟᱨ 8, ᱦᱟᱨᱛᱟ ᱵᱩᱨᱩ ᱠᱷᱚᱱ ᱢᱟᱹᱱᱢᱤ ᱚᱠᱟ ᱥᱮᱫ ᱠᱚ ᱯᱟᱨᱚᱢ ᱪᱟᱞᱟᱣ ᱞᱮᱱᱟ? ᱞᱟᱹᱱᱟᱹᱭ ᱨᱮ ᱪᱮᱫ ᱢᱮᱱᱟᱜ ᱠᱟᱫᱟ? ᱥᱟᱥᱟᱝ ᱵᱮᱰᱟ ᱛᱮ᱾ ᱥᱟᱥᱟᱝ ᱵᱮᱰᱟ ᱛᱮ᱾ ᱤᱱᱟᱹ ᱛᱟᱭᱚᱢ 9 ᱱᱟᱢᱵᱟᱨ ᱠᱩᱠᱞᱤ, ᱥᱤᱧᱚᱛ ᱫᱤᱥᱚᱢ ᱨᱮ ᱥᱟᱥᱟᱝ ᱵᱮᱰᱟ ᱫᱚ ᱚᱠᱟ ᱠᱚ ᱢᱮᱛᱟᱜ ᱠᱟᱱᱟ? ᱞᱟᱹᱱᱟᱹᱭ ᱨᱮ ᱢᱮᱱᱟᱜ ᱠᱟᱫᱟ ᱥᱩᱲᱟᱹ ᱱᱟᱹᱭ ᱪᱮ ᱥᱤᱱᱫᱷᱩ ᱜᱟᱰᱟ ᱡᱟᱯᱟᱜ᱾ ᱥᱤᱧᱚᱛ ᱫᱤᱥᱚᱢ ᱨᱮ ᱥᱟᱥᱟᱝ ᱵᱮᱰᱟ ᱫᱚ ᱚᱠᱟ ᱠᱚ ᱢᱮᱛᱟᱜ ᱠᱟᱱᱟ? ᱞᱟᱹᱱᱟᱹᱭ ᱨᱮ ᱢᱮᱱᱟᱜ ᱠᱟᱫᱟ ᱥᱩᱲᱟᱹ ᱱᱟᱹᱭ ᱥᱮ ᱥᱤᱱᱫᱷᱩ ᱜᱟᱰᱟ ᱡᱟᱯᱟᱜ᱾ ᱤᱱᱟᱹ ᱛᱟᱭᱚᱢ 10 ᱱᱟᱢᱵᱟᱨ ᱠᱩᱠᱞᱤ, ᱚᱠᱟᱨᱮ ᱢᱟᱹᱱᱢᱤ ᱠᱚ ᱡᱟᱹᱛᱤ ᱛᱟᱞᱟ ᱞᱮᱱᱟ? ᱞᱟᱹᱱᱟᱹᱭ ᱪᱮᱫ ᱢᱮᱱᱟᱜ ᱠᱟᱫᱟ? ᱥᱟᱥᱟᱝ ᱵᱮᱰᱟ ᱨᱮ᱾ ᱚᱠᱟᱨᱮ ᱢᱟᱹᱱᱢᱤ ᱠᱚ ᱡᱟᱹᱛᱤ ᱛᱟᱞᱟ ᱞᱮᱱᱟ, ᱚᱱᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱥᱟᱥᱟᱝ ᱵᱮᱰᱟ ᱨᱮ᱾ ᱤᱱᱟᱹ ᱛᱟᱭᱚᱢ 11 ᱨᱮ ᱠᱩᱠᱞᱤ, ᱥᱟᱥᱟᱝ ᱵᱮᱰᱟ ᱠᱷᱚᱱ ᱚᱠᱟ ᱥᱮᱫ ᱠᱚ ᱥᱮᱱ ᱤᱫᱤ ᱞᱮᱱᱟ? ᱤ ᱨᱮ ᱦᱮᱱᱟᱜ ᱠᱟᱫᱟ ᱡᱟᱹᱨᱯᱤᱫ ᱫᱤᱥᱚᱢ ᱛᱮ᱾ ᱥᱟᱥᱟᱝ ᱵᱮᱰᱟ ᱠᱷᱚᱱ ᱢᱟᱹᱱᱢᱤ ᱚᱠᱟ ᱥᱮᱫ ᱠᱚ ᱥᱮᱱ ᱤᱫᱤ ᱞᱮᱱᱟ? ᱞᱟᱹᱱᱟᱹᱭ ᱨᱮ ᱦᱮᱱᱟᱜ ᱠᱟᱱᱟ ᱡᱟᱹᱨᱯᱤᱫ ᱫᱤᱥᱚᱢ ᱛᱮ᱾ 12 ᱨᱮ ᱦᱮᱱᱟᱜ ᱠᱟᱫᱟ ᱠᱩᱠᱞᱤ, ᱡᱟᱹᱨᱯᱤᱫ ᱫᱤᱥᱚᱢ ᱠᱷᱚᱱ ᱫᱚ ᱚᱠᱟ ᱠᱚ ᱥᱮᱱ ᱞᱮᱱᱟ? ᱚᱠᱟ ᱠᱚ ᱥᱮᱱ ᱞᱮᱱᱟ? ᱞᱟᱹᱱᱟᱹᱭ ᱦᱮᱱᱟᱜ ᱠᱟᱱᱟ ᱥᱤᱧ ᱫᱩᱣᱟᱹᱨ ᱛᱮ᱾ ᱥᱤᱧ ᱫᱩᱣᱟᱹᱨ ᱛᱮ ᱞᱟᱹᱱᱟᱹᱭ᱾ ᱤᱱᱟᱹ ᱛᱟᱭᱚᱢ 13 ᱠᱩᱠᱞᱤ, ᱥᱤᱧ ᱫᱩᱣᱟᱹᱨ ᱠᱷᱚᱱ ᱚᱠᱟ ᱠᱚ ᱯᱟᱨᱚᱢ ᱞᱮᱱᱟ? ᱞᱟᱹᱱᱟᱹᱭ ᱵᱟᱹᱭ ᱫᱩᱣᱟᱹᱨ ᱛᱮ᱾ ᱥᱤᱧ ᱫᱩᱣᱟᱹᱨ ᱠᱷᱚᱱ ᱚᱠᱟ ᱠᱚ ᱯᱟᱨᱚᱢ ᱞᱮᱱᱟ? ᱞᱟᱹᱱᱟᱹᱭ ᱦᱩᱭᱩᱜ ᱠᱟᱱᱟ ᱵᱟᱹᱭ ᱫᱩᱣᱟᱹᱨ ᱛᱮ᱾ ᱤᱱᱟᱹ ᱛᱟᱭᱚᱢ 14 ᱨᱮ ᱵᱟᱹᱭᱫᱩᱣᱟᱹᱨ ᱠᱷᱚᱱ ᱫᱚ ᱢᱟᱹᱱᱢᱤ ᱚᱠᱟ ᱫᱤᱥᱚᱢ ᱥᱮᱫ ᱠᱚ ᱵᱚᱞᱚ ᱞᱮᱱᱟ ᱵᱟ ᱥᱮᱱ ᱞᱮᱱᱟ? ᱞᱟᱹᱱᱟᱹᱭ ᱦᱩᱭᱩᱜ ᱠᱟᱱᱟ ᱟᱭᱨᱤ ᱫᱤᱥᱚᱢ ᱛᱮ, ᱟᱭᱨᱤ ᱫᱤᱥᱚᱢ ᱛᱮ᱾ ᱤᱱᱟᱹ ᱛᱟᱭᱚᱢ ᱠᱩᱠᱞᱤ ᱱᱟᱢᱵᱟᱨ ᱦᱩᱭᱩᱜ ᱠᱟᱱᱟ, ᱟᱭᱨᱤ ᱫᱤᱥᱚᱢ ᱠᱷᱚᱱ ᱫᱚ ᱢᱟᱹᱱᱢᱤ ᱚᱠᱟ ᱫᱤᱥᱚᱢ ᱠᱚ ᱥᱮᱱ ᱞᱮᱱᱟ? ᱠᱚᱭᱰᱟ ᱫᱤᱥᱚᱢ ᱛᱮ᱾ ᱞᱟᱹᱱᱟᱹᱭ ᱠᱚᱭᱰᱟ ᱫᱤᱥᱚᱢ ᱛᱮ, ᱞᱟᱹᱱᱟᱹᱭ ᱨᱮᱱᱟᱜ ᱠᱚᱭᱰᱟ ᱫᱤᱥᱚᱢ ᱛᱮ᱾ 16 ᱨᱮ ᱠᱚᱭᱰᱟ ᱫᱤᱥᱚᱢ ᱠᱷᱚᱱ ᱢᱟᱹᱱᱢᱤ ᱚᱠᱟ ᱫᱤᱥᱚᱢ ᱠᱚ ᱥᱮᱱ ᱞᱮᱱᱟ? ᱞᱟᱹᱱᱟᱹᱭ ᱪᱟᱢᱯᱟ ᱫᱤᱥᱚᱢ ᱛᱮ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ, ᱥᱤᱧᱚᱛ ᱫᱤᱥᱚᱢ ᱨᱮ ᱪᱟᱹᱭ ᱜᱟᱲ ᱫᱚ ᱚᱠᱟ ᱠᱚ ᱢᱮᱛᱟᱜ ᱠᱟᱱᱟ? ᱞᱟᱹᱱᱟᱹᱭ ᱦᱩᱭᱩᱜ ᱠᱟᱱᱟ ᱥᱤᱱᱫᱷᱩ ᱜᱟᱰᱟ ᱟᱲᱮ ᱫᱤᱥᱚᱢ ᱠᱚ, ᱥᱤᱱᱫᱷᱩ ᱜᱟᱰᱟ ᱟᱲᱮ ᱫᱤᱥᱚᱢ ᱠᱚ᱾ ᱤᱱᱟᱹ ᱛᱟᱭᱚᱢ ᱠᱩᱠᱞᱤ, ᱪᱟᱹᱭ ᱫᱤᱥᱚᱢ ᱠᱷᱚᱱ ᱢᱟᱹᱱᱢᱤ ᱥᱟᱸᱜᱮᱭᱮᱱ ᱛᱟᱭᱚᱢ ᱚᱠᱟ ᱠᱚ ᱪᱟᱞᱟᱣ ᱞᱮᱱᱟ? ᱪᱟᱢᱯᱟ ᱫᱤᱥᱚᱢ ᱛᱮ᱾ ᱞᱟᱹᱱᱟᱹᱭ ᱪᱟᱢᱯᱟ ᱫᱤᱥᱚᱢ ᱛᱮ᱾ ᱪᱟᱹᱭ ᱫᱤᱥᱚᱢ ᱠᱷᱚᱱ ᱢᱟᱹᱱᱢᱤ ᱥᱟᱸᱜᱮᱭᱮᱱ ᱛᱟᱭᱚᱢ ᱚᱠᱟ ᱠᱚ ᱪᱟᱞᱟᱣ ᱞᱮᱱᱟ? ᱞᱟᱹᱱᱟᱹᱭ ᱨᱮᱱᱟᱜ ᱦᱩᱭᱩᱜ ᱠᱟᱱᱟ ᱪᱟᱢᱯᱟ ᱫᱤᱥᱚᱢ ᱛᱮ᱾